ᱱᱤᱛ ᱧᱮᱞᱚᱜ ᱠᱟᱱᱟ ᱡᱤᱭᱟ ᱦᱮᱢᱵᱨᱚᱢ ᱠᱚ ᱨᱳᱥᱴ ᱠᱮᱫᱮᱭᱟ, ᱚᱱᱟ ᱥᱟᱶᱛᱮ ᱮᱠᱥᱯᱳᱡᱽ ᱦᱚᱸᱠᱚ ᱮᱠᱥᱯᱳᱡᱽ ᱠᱮᱫᱮᱭᱟ᱾ Hey guys, Santali News Boy here. ᱛᱚ ᱫᱮᱞᱟ ᱮᱱᱠᱷᱟᱱ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭ ᱞᱮᱜᱮ᱾ ᱛᱚ ᱛᱮᱦᱮᱧᱟᱜ ᱯᱩᱭᱞᱩ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ ᱯᱩᱨᱩᱞᱤᱭᱟᱹ ᱨᱮᱭᱟᱜ ᱟᱡᱚᱫᱟ ᱵᱩᱨᱩ ᱤᱫᱤ ᱠᱟᱛᱮ᱾ ᱱᱤᱛ ᱧᱮᱞᱚᱜ ᱠᱟᱱᱟ ᱡᱮ ᱟᱡᱚᱫᱟ ᱵᱩᱨᱩ ᱱᱤᱞᱟᱢᱚᱜ ᱠᱟᱱᱟ, ᱚᱱᱟ ᱥᱟᱶᱛᱮ ᱚᱸᱰᱮ ᱢᱤᱫ ᱯᱨᱚᱡᱮᱠᱴ ᱠᱚ ᱮᱛᱚᱦᱚᱵ ᱞᱟᱹᱜᱤᱫ, ᱡᱟᱦᱟᱸ ᱫᱚ ᱴᱷᱩᱲᱠᱟ ᱯᱨᱚᱠᱚᱞᱯᱚ᱾ ᱛᱚ ᱱᱚᱣᱟ ᱠᱚ ᱤᱫᱤ ᱠᱟᱛᱮ ᱜᱮ ᱦᱚᱞᱟ ᱛᱟᱦᱮᱸ ᱠᱟᱱᱟ 8 ᱥᱮᱯᱴᱮᱢᱵᱚᱨ, ᱟᱨ 8 ᱥᱮᱯᱴᱮᱢᱵᱚᱨ DFO deputation ᱠᱚ ᱮᱢ ᱠᱮᱫᱟ, ᱡᱟᱦᱟᱸ ᱫᱚ ᱦᱟᱡᱟᱨ ᱦᱟᱡᱟᱨ ᱦᱚᱲ ᱠᱚ ᱡᱟᱣᱨᱟ ᱞᱮᱱ ᱛᱟᱦᱮᱱᱟ᱾ ᱟᱨ ᱚᱸᱰᱮᱱ ᱠᱚ ᱜᱚᱢᱠᱮ ᱛᱟᱠᱚ ᱱᱚᱣᱟ ᱜᱮᱠᱚ ᱢᱮᱱ ᱠᱮᱫᱟ, ᱡᱟᱦᱟᱸ ᱞᱮᱠᱟ ᱚᱸᱰᱮ ᱢᱤᱫ ᱯᱨᱚᱡᱮᱠᱴ ᱟᱨᱟᱢᱵᱷᱚᱜ ᱞᱟᱹᱜᱤᱫ, ᱚᱱᱟ ᱥᱟᱶᱛᱮ ᱚᱸᱰᱮᱱᱟᱜ ᱡᱟᱦᱟᱸ ᱜᱨᱟᱢ ᱥᱚᱵᱷᱟ, ᱚᱱᱟ ᱪᱮᱛᱟᱱ ᱨᱮ ᱟᱠᱨᱚᱢᱚᱱ ᱪᱟᱞᱟᱜ ᱠᱟᱱᱟ᱾ ᱟᱨ ᱡᱩᱫᱤ ᱱᱚᱣᱟ ᱯᱨᱚᱡᱮᱠᱴ ᱮᱛᱚᱦᱚᱵᱚᱜᱼᱟ, ᱮᱱᱠᱷᱟᱱ ᱫᱚ ᱚᱸᱰᱮᱱ ᱠᱚ ᱡᱟᱦᱟᱸ ᱟᱹᱫᱤᱵᱟᱹᱥᱤ ᱠᱚ ᱢᱮᱱᱟᱜ ᱠᱚᱣᱟ ᱥᱮ ᱜᱚᱴᱟ ᱡᱟᱦᱟᱸ ᱟᱹᱫᱤᱵᱟᱹᱥᱤ ᱠᱚ, ᱩᱱᱠᱩ ᱩᱪᱪᱷᱮᱫ ᱨᱮᱱᱟᱜ ᱢᱤᱫᱴᱟᱝ ᱠᱚ ᱠᱟᱹᱢᱤᱭᱮᱫᱟ ᱠᱚ, ᱥᱮ ᱩᱱᱠᱩ ᱡᱟᱦᱟᱸᱛᱮ ᱡᱮ ᱱᱚᱰᱮ ᱠᱷᱚᱱᱟᱜ ᱠᱚ ᱞᱟᱜᱟ ᱠᱚᱣᱟ, ᱱᱚᱣᱟ ᱨᱮ ᱢᱤᱫᱴᱟᱝ ᱥᱚᱲᱚᱡᱚᱱᱛᱨᱚ ᱪᱟᱞᱟᱜ ᱠᱟᱱᱟ᱾ ᱛᱚ ᱱᱚᱣᱟ ᱠᱚ ᱤᱫᱤ ᱠᱟᱛᱮ ᱟᱭᱢᱟ ᱜᱟᱱ ᱤᱱᱴᱟᱨᱵᱷᱤᱭᱩ ᱠᱚ ᱦᱮᱡ ᱟᱠᱟᱱᱟ ᱤᱭᱩᱴᱤᱭᱩᱵ ᱨᱮ, ᱚᱱᱟ ᱥᱟᱶᱛᱮ ᱯᱷᱮᱥᱵᱩᱠ ᱨᱮ ᱵᱷᱤᱰᱤᱭᱳ ᱠᱚ ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱛᱚ ᱛᱮᱦᱮᱧ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱳᱰᱤᱥᱟ ᱛᱚᱨᱚᱯ ᱠᱷᱚᱱᱟᱜ᱾ ᱡᱟᱦᱟᱸ ᱞᱮᱠᱟ ᱱᱚᱣᱟ ᱵᱷᱤᱰᱤᱭᱳ ᱨᱤᱧ ᱢᱮᱛᱟ ᱵᱚᱱ ᱛᱟᱦᱮᱸᱫ ᱡᱮ ᱳᱰᱤᱥᱟ ᱥᱚᱨᱠᱟᱨ ᱱᱤᱛ ᱢᱤᱫ ᱥᱚᱲᱚᱡᱚᱱᱛᱨᱚᱭ ᱪᱟᱹᱞᱩ ᱠᱟᱫᱟᱭ, ᱡᱟᱦᱟᱸ ᱫᱚ ᱠᱚᱲᱢᱤ ᱠᱚ ST ᱠᱚ ᱞᱟᱹᱜᱤᱫ᱾ ᱢᱮᱱᱠᱷᱟᱱ ᱱᱚᱣᱟ ᱠᱚ ᱤᱫᱤ ᱠᱟᱛᱮ ᱜᱮ ᱦᱳ ᱥᱟᱱᱛᱟᱞᱤ ᱱᱤᱭᱩᱡᱽ ᱨᱮ ᱟᱥᱮᱠᱟ ᱨᱤᱱᱤᱡ ᱢᱤᱫ ᱜᱚᱢᱠᱮ, ᱡᱟᱦᱟᱸ ᱫᱚ ᱥᱩᱱᱫᱚᱨ ᱢᱳᱦᱚᱱ ᱜᱚᱢᱠᱮᱭᱟᱜ ᱢᱤᱫ ᱤᱱᱴᱟᱨᱵᱷᱤᱭᱩ ᱦᱮᱡ ᱟᱠᱟᱱ ᱛᱟᱭᱟ᱾ ᱛᱚ ᱚᱱᱟ ᱠᱚ ᱤᱫᱤ ᱠᱟᱛᱮ ᱜᱮ ᱞᱟᱠᱤ ᱵᱞᱚᱜ ᱢᱮᱱᱛᱮ ᱢᱤᱫ ᱤᱭᱩᱴᱤᱭᱩᱵ ᱪᱮᱱᱮᱞ ᱢᱮᱱᱟᱜᱼᱟ, ᱢᱮᱱᱠᱷᱟᱱ ᱩᱱᱤ ᱱᱤᱛ ᱢᱤᱫ ᱨᱤᱯᱞᱟᱭ ᱮᱢ ᱟᱠᱟᱫᱟᱭ, ᱡᱟᱦᱟᱸ ᱨᱮᱫᱚ ᱢᱮᱱ ᱮᱫᱟᱭ ᱡᱮ ᱥᱩᱱᱫᱚᱨ ᱢᱳᱦᱚᱱ ᱜᱚᱢᱠᱮᱭᱟᱜ ᱩᱭᱦᱟᱹᱨ ᱫᱚ ᱩᱞᱴᱟᱹ ᱩᱞᱴᱟᱹ ᱩᱭᱦᱟᱹᱨ ᱠᱟᱱ ᱛᱟᱭᱟ᱾ ᱚᱱᱟ ᱥᱟᱶᱛᱮ ᱳᱰᱤᱥᱟ ᱨᱮ ᱟᱭᱢᱟ ᱜᱟᱱ ᱜᱚᱢᱠᱮ ᱠᱚ ᱢᱮᱱᱟᱜ ᱠᱚᱣᱟ, ᱡᱟᱦᱟᱸ ᱫᱚ ᱡᱮ ᱫᱚᱢᱮ ᱡᱟᱹᱥᱛᱤ ᱠᱚ ᱨᱮᱞᱤᱭᱮᱫ ᱛᱟᱦᱮᱸᱫ, ᱫᱚᱢᱮ ᱡᱟᱹᱥᱛᱤ ᱠᱚ ᱟᱱᱫᱳᱞᱚᱱᱮᱫ ᱛᱟᱦᱮᱸᱫ, ᱡᱟᱦᱟᱸ ᱠᱚᱲᱢᱤ ᱠᱚ ST ᱟᱞᱚ ᱠᱚ ST ᱢᱟ᱾ ᱢᱮᱱᱠᱷᱟᱱ ᱱᱤᱛ ᱡᱟᱦᱟᱸ ᱞᱮᱠᱟ ᱥᱚᱨᱠᱟᱨ ᱥᱚᱲᱚᱡᱚᱱᱛᱨᱚᱭ ᱪᱟᱹᱞᱩ ᱠᱮᱫᱟᱭ, ᱢᱮᱱᱠᱷᱟᱱ ᱱᱤᱛᱚᱜ ᱫᱚ ᱚᱠᱚᱭ ᱦᱚᱸ ᱵᱟᱹᱪᱩᱜ ᱠᱚᱣᱟ, ᱱᱤᱛ ᱚᱠᱚᱭ ᱦᱚᱸ ᱵᱟᱠᱚ ᱟᱱᱫᱳᱞᱚᱱ ᱮᱫᱟ, ᱱᱚᱝᱠᱟᱱᱟᱜ ᱠᱟᱛᱷᱟ ᱠᱚᱭ ᱨᱟᱠᱟᱵ ᱠᱮᱫᱟᱭ᱾ ᱟᱨ ᱱᱚᱣᱟ ᱥᱟᱶᱛᱮ ᱱᱚᱣᱟ ᱦᱚᱸᱭ ᱢᱮᱱ ᱠᱮᱫᱟᱭ ᱡᱮ ᱱᱩᱠᱩ ᱠᱚ ᱱᱤᱛ ᱟᱱᱫᱳᱞᱚᱱ ᱨᱮ ᱥᱟᱢᱟᱝ ᱦᱮᱡ ᱫᱚᱨᱠᱟᱨ ᱢᱮᱱᱟᱜᱼᱟ, ᱟᱨ ᱵᱟᱠᱷᱟᱱ ᱫᱚ ᱠᱚᱲᱢᱤ ᱠᱚ ᱡᱟᱦᱟᱸ ᱞᱮᱠᱟ ST ᱨᱮᱱᱟᱜ ᱱᱤᱛ ᱨᱟᱹᱥᱠᱟᱹ ᱠᱚ ᱢᱟᱱᱟᱣ ᱮᱫᱟ, ᱦᱩᱭ ᱫᱟᱲᱮᱭᱟᱜᱼᱟ ᱠᱚᱲᱢᱤ ᱠᱚ ST ᱨᱮᱠᱚ ᱥᱮᱞᱮᱫ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱞᱚᱵᱚ ᱦᱟᱸᱥᱫᱟ ᱤᱫᱤ ᱠᱟᱛᱮ᱾ ᱱᱤᱛ ᱧᱮᱞᱚᱜ ᱠᱟᱱᱟ ᱞᱚᱵᱚ ᱦᱟᱸᱥᱫᱟ ᱫᱟᱱᱤ ᱴᱨᱟᱭᱤᱵᱽ ᱴᱷᱮᱱᱮ ᱪᱟᱞᱟᱣ ᱠᱟᱱᱟᱭ, ᱡᱟᱦᱟᱸ ᱫᱚ ᱦᱚᱲ ᱡᱤᱞ ᱠᱚᱦᱚᱸ ᱠᱚ ᱡᱚᱢ ᱜᱮᱭᱟ, ᱢᱮᱱᱠᱷᱟᱱ ᱚᱱᱟ ᱨᱮ ᱪᱟᱞᱟᱣ ᱠᱟᱛᱮ ᱛᱤᱱᱟᱹᱜ ᱜᱟᱱ ᱠᱷᱚᱨᱪᱟᱭᱮᱱ ᱛᱟᱭᱟ, ᱚᱱᱟ ᱥᱟᱶᱛᱮ ᱩᱱᱠᱩ ᱴᱨᱟᱭᱤᱵᱽ ᱥᱟᱞᱟᱜ ᱧᱟᱯᱟᱢ ᱵᱟᱠᱷᱨᱟ ᱛᱤᱱᱟᱹᱜ ᱠᱷᱚᱨᱪᱟ ᱟᱠᱟᱱ ᱛᱟᱭᱟ, ᱚᱱᱟ ᱥᱟᱱᱟᱢᱟᱜ ᱨᱤᱵᱷᱤᱞ ᱠᱮᱫᱟᱭ, ᱡᱟᱦᱟᱸ ᱨᱮᱫᱚ ᱱᱚᱣᱟᱴᱟᱜ ᱞᱟᱹᱭ ᱦᱚᱪᱚᱭᱮᱫᱟᱭ᱾ ᱱᱩᱠᱩ ᱴᱨᱟᱭᱵᱮᱞ ᱴᱷᱮᱱ ᱥᱮᱴᱮᱨᱚᱜ ᱵᱟᱠᱷᱨᱟ ᱟᱹᱰᱤ ᱜᱟᱱ ᱴᱟᱠᱟ ᱯᱩᱭᱥᱟᱹ, ᱞᱟᱭᱤᱠ ᱱᱩᱠᱩ ᱢᱤᱫ ᱴᱷᱮᱱ ᱜᱮ 40,000 ᱜᱟᱱ ᱴᱟᱠᱟ ᱠᱷᱚᱨᱪᱟ ᱟᱠᱟᱱᱟ᱾ ᱱᱩᱠᱩ ᱴᱷᱮᱱ ᱠᱷᱟᱹᱞᱤ ᱱᱩᱠᱩ ᱧᱮᱞ ᱵᱟᱠᱷᱨᱟ ᱯᱷᱞᱟᱭᱤᱴ ᱚᱱᱟ ᱠᱚᱢᱟ ᱢᱮᱱᱟᱜ ᱜᱮᱭᱟ, ᱦᱳᱴᱮᱞ ᱠᱚᱢᱟ᱾ ᱛᱚ ᱤᱧᱤᱧ ᱨᱤᱠᱩᱭᱮᱥᱴ ᱯᱮᱭᱟ, ᱡᱟᱦᱟᱸᱭ ᱠᱚ ᱤᱧ ᱢᱟᱱᱮ ᱱᱚᱣᱟ ᱪᱮᱱᱮᱞ, ᱱᱚᱣᱟ ᱵᱷᱤᱰᱤᱭᱳ ᱠᱚᱢᱟ ᱵᱟᱭ ᱢᱚᱱᱤᱴᱟᱭᱤᱡᱚᱜ ᱠᱟᱱᱟ, ᱛᱚ ᱟᱯᱮ ᱪᱮᱫᱟᱜ ᱥᱮ ᱱᱩᱠᱩ ᱞᱩᱜᱽᱲᱤ ᱵᱟᱠᱚ ᱦᱚᱨᱚᱜ ᱠᱟᱜ ᱠᱟᱱᱟ, ᱵᱟᱴ ᱤᱧ ᱮᱡᱩᱠᱮᱥᱚᱱ ᱯᱟᱨᱯᱳᱡᱽ ᱟᱨ ᱟᱯᱮ ᱵᱟᱰᱟᱭ ᱧᱟᱢ ᱢᱟᱯᱮ ᱱᱩᱠᱩᱣᱟᱜ ᱠᱟᱞᱪᱟᱨ ᱪᱮᱫ ᱪᱮᱫ ᱵᱟᱝᱟ, ᱚᱱᱟ ᱠᱷᱟᱹᱛᱤᱨ ᱱᱚᱣᱟ ᱵᱷᱤᱰᱤᱭᱳᱧ ᱵᱮᱱᱟᱣᱮᱫᱼᱟ᱾ ᱡᱩᱫᱤ ᱟᱯᱮ ᱡᱚᱛᱚ ᱦᱚᱲ ᱜᱚᱲᱚ ᱥᱟᱱᱟᱭᱮᱫ ᱯᱮᱭᱟ, ᱡᱟᱦᱟᱸᱭ ᱠᱚ ᱤᱧᱟᱹᱜ ᱯᱷᱳᱱᱯᱮ ᱱᱟᱢᱵᱟᱨ ᱰᱤᱥᱠᱨᱤᱯᱥᱚᱱ ᱨᱮ ᱢᱮᱱᱟᱜᱼᱟ ᱟᱨ UPI ID ᱠᱚ ᱢᱮᱱᱟᱜᱼᱟ, ᱟᱯᱮ ᱯᱮ ᱜᱚᱲᱚ ᱫᱟᱲᱮᱭᱟᱹᱧᱟ ᱡᱟᱦᱟᱸᱭ ᱠᱚᱯᱮ ᱤᱭᱟᱹ ᱫᱟᱲᱮᱭᱟᱜᱼᱟ, ᱵᱟᱝᱠᱷᱟᱱ ᱱᱚᱣᱟ ᱪᱮᱱᱮᱞ ᱥᱟᱵᱥᱠᱨᱟᱭᱤᱵ ᱯᱮ ᱡᱟᱦᱟᱸᱭ ᱠᱚ ᱵᱟᱯᱮ ᱫᱟᱲᱮᱭᱟᱜ ᱠᱟᱱᱟ᱾ ᱟᱨ ᱢᱟᱲᱟᱝ ᱥᱮᱫ ᱱᱤᱛᱚᱝ ᱠᱚ ᱪᱚᱸᱫᱟᱭᱮᱜᱼᱟ, ᱚᱱᱟ ᱵᱚᱱ ᱧᱮᱞᱟ᱾ ᱛᱚ ᱫᱮᱞᱟ᱾ ᱛᱚ ᱱᱚᱣᱟ ᱥᱟᱶᱛᱮ ᱱᱤᱛ ᱧᱮᱞ ᱮᱱᱟ ᱞᱚᱵᱚ ᱦᱟᱸᱥᱫᱟ ᱦᱚᱸ ᱚᱞᱪᱤᱠᱤ ᱛᱮ ᱛᱷᱟᱢᱵᱱᱮᱞ ᱚᱞ ᱮ ᱮᱦᱚᱵ ᱠᱮᱫᱟ, ᱡᱟᱦᱟᱸ ᱫᱚ ᱟᱹᱰᱤ ᱱᱟᱯᱟᱭ ᱠᱟᱛᱷᱟ ᱠᱟᱱᱟ, ᱡᱟᱦᱟᱸᱛᱮ ᱚᱞᱪᱤᱠᱤ ᱟᱨᱦᱚᱸ ᱡᱟᱹᱥᱛᱤ ᱠᱷᱚᱱ ᱡᱟᱹᱥᱛᱤ ᱯᱨᱚᱢᱳᱴᱚᱜᱼᱟ᱾ ᱟᱨ ᱦᱮᱸ, ᱟᱯᱮ ᱦᱚᱸᱯᱮ ᱞᱟᱹᱭᱟᱹᱧ ᱠᱟᱱ ᱛᱟᱦᱮᱱᱟ ᱡᱟᱦᱟᱸᱛᱮ ᱤᱧ ᱦᱚᱸ ᱚᱞᱪᱤᱠᱤ ᱛᱮ ᱛᱷᱟᱢᱵᱱᱮᱞ ᱤᱧ ᱚᱞ ᱢᱟ᱾ ᱤᱧ ᱦᱚᱸ ᱡᱚᱠᱷᱚᱱ 100K subscriber ᱠᱚᱢᱯᱞᱤᱴᱚᱜ ᱛᱤᱧᱟ, ᱤᱧ ᱦᱚᱸ ᱚᱞᱪᱤᱠᱤ ᱛᱮ ᱛᱷᱟᱢᱵᱱᱮᱞ ᱤᱧ ᱚᱞᱟ᱾ ᱟᱨ ᱦᱮᱸ, ᱟᱭᱢᱟ ᱦᱚᱲ ᱜᱮ ᱵᱷᱤᱰᱤᱭᱳ ᱵᱚᱱ ᱧᱮᱞ ᱮᱫᱟ, ᱢᱮᱱᱠᱷᱟᱱ ᱪᱮᱱᱮᱞ ᱵᱟᱝ ᱵᱚᱱ ᱥᱟᱵᱥᱠᱨᱟᱭᱤᱵ ᱮᱫᱟ, ᱛᱚ ᱞᱚᱜᱚᱱ ᱥᱟᱺᱦᱤᱡ ᱥᱟᱵᱥᱠᱨᱟᱭᱤᱵ ᱛᱟᱵᱚᱱ ᱯᱮ, ᱱᱚᱝᱠᱟ ᱜᱮ ᱥᱟᱱᱛᱟᱞᱤ ᱤᱭᱩᱴᱤᱭᱩᱵ ᱠᱚᱢᱤᱭᱩᱱᱤᱴᱤ ᱨᱮᱱᱟᱜ ᱱᱤᱭᱩᱡᱽ ᱵᱟᱲᱟᱭ ᱠᱷᱟᱹᱛᱤᱨ ᱛᱮ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ, ᱱᱤᱛ ᱧᱮᱞᱚᱜ ᱠᱟᱱᱟ ᱡᱤᱭᱟ ᱦᱮᱢᱵᱨᱚᱢ ᱠᱚ ᱨᱳᱥᱴ ᱠᱮᱫᱮᱭᱟ, ᱚᱱᱟ ᱥᱟᱶᱛᱮ ᱮᱠᱥᱯᱳᱡᱽ ᱠᱮᱫᱮᱭᱟ ᱠᱚ᱾ ᱡᱟᱦᱟᱸ ᱞᱮᱠᱟᱧ ᱞᱟᱹᱭᱟᱫ ᱵᱚᱱ ᱛᱟᱦᱮᱸᱱᱟ ᱡᱮ ᱱᱚᱣᱟ ᱞᱟᱦᱟ ᱵᱷᱤᱰᱤᱭᱳ ᱨᱮᱜᱮ ᱡᱮ ᱡᱤᱭᱟ ᱦᱮᱢᱵᱨᱚᱢ ᱚᱱᱟ ᱥᱟᱶᱛᱮ ᱥᱩᱥᱢᱤᱛᱟ ᱦᱮᱢᱵᱨᱚᱢᱟᱜ ᱛᱟᱞᱟᱨᱮ ᱫᱚᱢᱮ ᱛᱮᱫ ᱜᱮ ᱠᱚᱱᱴᱨᱳᱵᱷᱟᱨᱥᱤ ᱠᱨᱤᱭᱮᱴ ᱟᱠᱟᱱᱟ, ᱡᱟᱦᱟᱸ ᱨᱮᱫᱚ ᱧᱮᱞᱚᱜ ᱠᱟᱱᱟ ᱡᱮ ᱡᱤᱭᱟ ᱦᱮᱢᱵᱨᱚᱢ ᱦᱚᱸ ᱨᱤᱯᱞᱟᱭ ᱟᱹᱜᱩᱭᱮᱫᱟ, ᱚᱱᱟ ᱥᱟᱶᱛᱮ ᱥᱩᱥᱢᱤᱛᱟ ᱦᱚᱸ ᱨᱤᱯᱞᱟᱭ ᱟᱹᱜᱩᱭᱮᱫᱟᱭ᱾ ᱢᱮᱱᱠᱷᱟᱱ ᱢᱤᱫ ᱠᱚᱢᱮᱱᱴ ᱵᱚᱠᱥ ᱨᱮ ᱞᱩᱨᱩ ᱜᱟᱹᱭ ᱠᱚ ᱯᱷᱤᱪᱟᱨ ᱠᱮᱫᱮᱭᱟ᱾ ᱛᱚ ᱚᱱᱟ ᱠᱚ ᱤᱫᱤ ᱠᱟᱛᱮ ᱜᱮ ᱞᱩᱨᱩ ᱜᱟᱹᱭ ᱱᱤᱛ ᱢᱤᱫ ᱨᱳᱥᱴ ᱵᱷᱤᱰᱤᱭᱳ ᱟᱹᱜᱩ ᱠᱮᱫᱟᱭ, ᱚᱱᱟ ᱥᱟᱶᱛᱮ ᱮᱠᱥᱯᱳᱡᱽ ᱦᱚᱸ ᱮᱠᱥᱯᱳᱡᱽ ᱠᱮᱫᱮᱭᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱮᱱ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱱᱩᱭ ᱧᱮᱞᱮ ᱢᱮ, ᱱᱩᱭᱟᱜ ᱧᱩᱛᱩᱢ ᱫᱚ ᱦᱩᱭᱩᱜ ᱠᱟᱱᱟ ᱥᱮᱢᱚᱞᱤ ᱦᱮᱢᱵᱨᱚᱢ, ᱠᱤᱱᱛᱩ ᱯᱷᱮᱥᱵᱩᱠ ᱟᱨ ᱤᱱᱥᱴᱟᱜᱨᱟᱢ ᱨᱮ ᱢᱩᱥᱞᱟᱹ ᱧᱩᱛᱩᱢᱮ ᱫᱚᱦᱚ ᱠᱟᱫᱟ, ᱡᱤᱭᱟ ᱦᱮᱢᱵᱨᱚᱢ᱾ ᱟᱨ ᱟᱡ ᱱᱤᱡᱮ ᱢᱩᱥᱞᱟᱹ ᱧᱩᱛᱩᱢ ᱫᱚᱦᱚ ᱠᱟᱛᱮ ᱱᱚᱣᱟ ᱥᱟᱶᱛᱟ ᱥᱚᱢᱟᱡᱽ ᱨᱮᱱ ᱦᱚᱲ ᱪᱮᱫ ᱞᱮᱠᱟ ᱠᱟᱛᱮ ᱯᱩᱡᱟᱹ ᱩᱪᱤᱛ ᱠᱟᱱ ᱛᱟᱠᱚᱣᱟ, ᱪᱮᱫ ᱞᱮᱠᱟ ᱠᱟᱛᱮ ᱯᱩᱡᱟᱹ ᱩᱪᱤᱛ ᱵᱟᱝ ᱠᱟᱱ ᱛᱟᱠᱚᱣᱟ, ᱚᱠᱟ ᱫᱷᱚᱨᱢᱚ ᱨᱮ ᱪᱟᱞᱟᱜ ᱩᱪᱤᱛ ᱠᱟᱱ ᱛᱟᱠᱚᱣᱟ, ᱚᱠᱟ ᱫᱷᱚᱨᱢᱚ ᱨᱮ ᱪᱟᱞᱟᱜ ᱩᱪᱤᱛ ᱵᱟᱝ ᱠᱟᱱ ᱛᱟᱠᱚᱣᱟ, ᱟᱵᱚ ᱥᱟᱶᱛᱟ ᱥᱚᱢᱟᱡᱽ ᱨᱮ ᱪᱮᱫ ᱱᱤᱭᱚᱢ ᱢᱮᱱᱟᱜ ᱛᱟᱵᱚᱱᱟ, ᱪᱮᱫ ᱱᱤᱭᱚᱢ ᱵᱟᱹᱱᱩᱜ ᱛᱟᱵᱚᱱᱟ, ᱫᱤᱠᱩ ᱠᱩᱲᱤ ᱥᱟᱶᱛᱟ ᱥᱚᱢᱟᱡᱽ ᱨᱮ ᱵᱟᱯᱞᱟᱜ ᱠᱟᱱᱟ ᱥᱮ ᱥᱟᱱᱛᱟᱲ ᱠᱩᱲᱤ ᱫᱤᱠᱩ ᱠᱚᱲᱟ ᱨᱮ ᱡᱟᱶᱟᱭᱚᱜ ᱠᱟᱱᱟ, ᱱᱚᱜᱼᱚ ᱱᱤᱭᱟᱹ ᱠᱚ ᱱᱤᱭᱮ ᱟᱡ ᱜᱮᱭᱟᱱ ᱮ ᱮᱢᱚᱜᱼᱟ᱾ ᱢᱟᱱᱮ ᱢᱤᱫᱴᱮᱡ ᱠᱟᱛᱷᱟ ᱯᱮ ᱦᱩᱫᱤᱥᱚᱜ ᱯᱮ ᱡᱮ ᱟᱡ ᱢᱩᱥᱞᱟᱹ ᱧᱩᱛᱩᱢᱮ ᱫᱚᱦᱚ ᱠᱟᱫᱟ, ᱢᱟᱱᱮ ᱟᱡ ᱱᱤᱡᱮ ᱢᱩᱥᱞᱟᱹ ᱧᱩᱛᱩᱢᱮ ᱫᱚᱦᱚ ᱠᱟᱫᱟ, ᱚᱛᱷᱚᱪᱚ ᱟᱡ ᱥᱟᱶᱛᱟ ᱥᱚᱢᱟᱡᱽ ᱱᱤᱭᱮ ᱜᱮᱭᱟᱱ ᱮ ᱮᱢᱚᱜ ᱠᱟᱱᱟ᱾ ᱢᱟᱱᱮ ᱠᱟᱛᱷᱟ ᱫᱚ ᱴᱷᱤᱠ ᱦᱚᱸᱜᱼᱚ ᱱᱚᱝᱠᱟ ᱦᱩᱭᱱᱟ ᱡᱮ ᱚᱯᱷᱤᱥ ᱨᱮ ᱵᱚᱥ ᱟᱢᱮ ᱢᱮᱛᱟᱢ ᱠᱟᱱᱟ ᱡᱮ ᱱᱚᱸᱰᱮ ᱥᱤᱜᱨᱮᱴ ᱧᱩ ᱢᱟᱱᱟ ᱜᱮᱭᱟ, ᱚᱛᱷᱚᱪᱚ ᱩᱱᱤ ᱵᱚᱥ ᱠᱚᱨᱮ ᱢᱟᱲᱟᱝ ᱟᱡ ᱜᱮ ᱥᱤᱜᱨᱮᱴ ᱮ ᱧᱩᱭᱮᱫᱟ᱾ ᱟᱫᱚ ᱱᱚᱜᱼᱚᱭ ᱫᱤᱠᱩ ᱛᱚ ᱱᱚᱣᱟ ᱠᱚ ᱤᱫᱤ ᱠᱟᱛᱮ ᱱᱤᱛ ᱫᱷᱟᱹᱵᱤᱡ ᱡᱤᱭᱟ ᱦᱮᱢᱵᱨᱚᱢ ᱚᱱᱟ ᱥᱟᱶᱛᱮ ᱥᱩᱥᱢᱤᱛᱟ ᱦᱮᱢᱵᱨᱚᱢᱟᱜ ᱡᱟᱦᱟᱸ ᱞᱮᱠᱟᱱᱟᱜ ᱨᱤᱯᱞᱟᱭ ᱥᱮ ᱨᱤᱭᱮᱠᱥᱚᱱ ᱵᱟᱝ ᱦᱮᱡ ᱟᱠᱟᱱᱟ᱾ ᱡᱩᱫᱤ ᱦᱤᱡᱩᱜ ᱠᱷᱟᱱ ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱟᱨ ᱦᱮᱸ, ᱡᱟᱦᱟᱸᱭ ᱠᱚ ᱥᱟᱱᱛᱟᱞᱤ ᱤᱭᱩᱴᱤᱭᱩᱵ ᱠᱚᱢᱤᱭᱩᱱᱤᱴᱤ ᱨᱮᱱᱟᱜ ᱱᱤᱭᱩᱡᱽ ᱵᱟᱲᱟᱭ ᱥᱟᱱᱟᱭᱮᱫ ᱵᱚᱱᱟ, ᱛᱚ ᱞᱚᱜᱚᱱ ᱥᱟᱺᱦᱤᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱚᱱᱟ ᱥᱟᱶᱛᱮ ᱠᱚᱢᱮᱱᱴ ᱛᱟᱞᱟᱛᱮ ᱟᱯᱮ ᱠᱚ ᱚᱯᱤᱱᱤᱭᱚᱱ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾